ᱢᱟ ᱧᱮᱞ ᱠᱮᱫ ᱯᱮ, ᱥᱮᱛᱟᱜ ᱵᱮᱞᱟ ᱛᱚ ᱠᱟᱹᱴᱤᱡ ᱫᱩᱲᱩᱵ ᱵᱟᱲᱟ ᱟᱠᱟᱱᱟ᱾ ᱵᱟᱹᱵᱩ ᱮᱸᱜᱟᱛ, ᱢᱟᱹᱭ ᱮᱸᱜᱟᱛ ᱫᱚ ᱦᱟᱱᱮ ᱟᱴᱟ ᱠᱚ ᱥᱤᱯᱤᱭᱮᱫᱼᱟ᱾ ᱟᱫᱚ ᱠᱟᱹᱴᱤᱡ ᱯᱚᱛᱚᱵ ᱯᱚᱨᱚᱵᱽ ᱢᱟ ᱜᱟᱯᱟᱱᱚᱜ, ᱟᱫᱚ ᱛᱮᱦᱮᱧ ᱫᱚ ᱠᱟᱹᱴᱤᱡ ᱨᱩᱴᱤ ᱠᱚᱞᱮ ᱡᱚᱢᱟ᱾ ᱟᱫᱚ ᱥᱮᱛᱟᱜ ᱵᱮᱲᱟ ᱠᱟᱹᱴᱤᱡ ᱨᱩᱴᱤ ᱠᱚᱞᱮ ᱦᱮᱸ, ᱟᱫᱚ ᱠᱟᱹᱴᱤᱡ ᱪᱷᱟᱹᱛᱩ ᱯᱚᱨᱚᱵᱽ ᱞᱟᱦᱟ ᱨᱮ ᱠᱟᱹᱴᱤᱡ ᱨᱩᱴᱤ ᱠᱚ ᱡᱚᱢᱟ, ᱟᱫᱚ ᱨᱩᱴᱤ ᱠᱚ ᱡᱚᱢᱟ ᱟᱫᱚ ᱟᱨᱠᱤ᱾ ᱟᱫᱚ ᱜᱟᱯᱟ ᱫᱚ ᱟᱴᱟ ᱠᱚᱵᱚᱱ ᱡᱚᱢᱟ, ᱟᱨ ᱤᱭᱟᱹ ᱪᱷᱳᱞᱟ ᱜᱩᱸᱰᱟᱹ, ᱢᱚᱴᱚᱨ ᱜᱩᱸᱰᱟᱹ, ᱜᱩᱦᱩᱢ ᱜᱩᱸᱰᱟᱹ, ᱱᱚᱣᱟ ᱪᱷᱟᱹᱛᱩ ᱟᱨᱠᱤ ᱡᱟᱦᱟᱸ ᱠᱚ ᱵᱚᱞᱮ᱾ ᱛᱮᱦᱮᱧ ᱜᱮ ᱪᱷᱟᱹᱛᱩ ᱵᱚᱱ ᱡᱚᱢ ᱠᱟᱜᱼᱟ, ᱜᱟᱯᱟ ᱫᱚ ᱮᱱᱠᱷᱟᱱ ᱠᱟᱹᱴᱤᱡ ᱦᱟᱞᱠᱟ ᱡᱚᱢᱟᱜ ᱦᱩᱭᱩᱜᱼᱟ᱾ ᱦᱮᱸ, ᱞᱟᱦᱟ ᱨᱮ ᱡᱚᱢ ᱠᱟᱜ ᱢᱮ, ᱢᱤᱫ ᱫᱤᱱ ᱛᱮᱢ ᱡᱚᱢ ᱠᱟᱜᱼᱟ, ᱟᱫᱚᱢ ᱧᱟᱢᱟ ᱞᱮᱠᱟᱢ ᱡᱚᱢ ᱠᱟᱜᱼᱟ, ᱚᱱᱠᱟ ᱫᱚ ᱡᱚᱢ ᱵᱟᱝ ᱵᱷᱟᱜᱮᱭᱟ, ᱞᱟᱡ ᱠᱚ ᱵᱟᱹᱲᱤᱡ ᱠᱚᱜᱼᱟ᱾ ᱦᱮᱸ, ᱵᱤᱴᱤ? সব একদিনে পেয়ে গেলে সব অনেক খেয়ে, পেট খারাপ হবে না? ᱟᱨ ᱪᱷᱟᱹᱛᱩ ᱠᱚᱞᱮ ᱛᱮᱭᱟᱨᱟ, ᱛᱮᱦᱮᱧ ᱟᱞᱮ ᱫᱚ ᱪᱷᱟᱹᱛᱩ ᱞᱮ ᱢᱟᱱᱟᱣᱟ᱾ ᱪᱷᱟᱹᱛᱩ ᱦᱤᱡᱩᱜᱼᱟ ᱥᱮ ᱵᱟᱝ ᱦᱤᱡᱩᱜᱼᱟ, ᱡᱚᱢ ᱥᱟᱱᱟ ᱠᱟᱱᱟ ᱥᱮ ᱪᱷᱟᱹᱛᱩ ᱡᱚᱢ ᱧᱩ᱾ ᱢᱟ, ᱪᱷᱟᱹᱛᱩ ᱵᱚᱱ ᱡᱚᱢᱟ, ᱞᱮ, ᱦᱳᱭ, ᱪᱷᱟᱹᱛᱩ? ᱪᱷᱟᱹᱛᱩ ᱠᱟᱱᱟ ᱥᱮ ᱟᱴᱟ ᱠᱟᱱᱟ? ᱟᱴᱟ᱾ ᱪᱷᱟᱹᱛᱩ ᱫᱚ ᱵᱟᱝ, ᱤᱧ ᱪᱷᱟᱹᱛᱩᱢ ᱡᱩᱛ ᱫᱟ᱾ ᱚ, ᱴᱷᱤᱠ ᱜᱮᱭᱟ, ᱪᱷᱟᱹᱛᱩ ᱫᱚ ᱵᱟᱞᱮ ᱠᱚᱨᱟᱣ, ᱛᱟᱦᱞᱮ ᱤᱧ ᱪᱷᱟᱹᱛᱩ ᱡᱚᱢᱟ, ᱟᱜᱟᱢ ᱪᱷᱟᱹᱛᱩ᱾ ᱦᱮᱸ, ᱦᱮᱞᱳ, ᱜᱟᱯᱟ ᱫᱚ ᱪᱷᱟᱹᱛᱩ ᱠᱟᱱᱟ, ᱟᱫᱚ ᱪᱷᱟᱹᱛᱩ ᱠᱷᱟᱹᱛᱤᱨ ᱟᱫᱚ ᱦᱚᱸᱜᱼᱚ ᱱᱚᱣᱟ ᱠᱚᱫᱚ ᱠᱟᱹᱴᱤᱡ ᱟᱛᱟ ᱦᱩᱭᱩᱜ ᱠᱟᱱᱟ᱾ ᱪᱷᱳᱞᱟ ᱠᱚ, ᱢᱚᱴᱚᱨ ᱠᱚ, ᱠᱚ ᱧᱮᱞ ᱫᱟᱲᱮᱭᱟᱜ ᱠᱟᱱᱟ, ᱪᱷᱳᱞᱟ ᱠᱚ, ᱢᱚᱴᱚᱨ ᱠᱚ ᱟᱛᱟ ᱦᱩᱭ ᱠᱟᱱᱟ᱾ ᱪᱷᱳᱞᱟ ᱠᱚ, ᱢᱚᱴᱚᱨ ᱠᱚ ᱟᱛᱟ ᱦᱩᱭᱩᱜ ᱠᱟᱱᱟ, ᱟᱨᱚ ᱠᱟᱹᱴᱤᱡ ᱟᱛᱟ ᱦᱩᱭᱩᱜ ᱠᱟᱱᱟ, ᱱᱚᱜᱼᱚᱭ, ᱚᱱᱟ ᱠᱚ ᱧᱮᱞ ᱫᱟᱲᱮᱭᱟᱜ ᱠᱟᱱᱟ, ᱱᱚᱜᱼᱚᱭ᱾ ᱱᱚᱣᱟ ᱠᱚᱨᱮ ᱟᱛᱟ ᱦᱩᱭᱩᱜ ᱠᱟᱱᱟ᱾ ᱟᱫᱚ ᱟᱛᱟ ᱠᱟᱛᱮ ᱟᱫᱚ ᱠᱟᱹᱴᱤᱡ ᱞᱟᱹᱦᱩᱫ ᱦᱩᱭᱩᱜᱼᱟ᱾ ᱟᱫᱚ ᱱᱚᱜᱼᱚᱭ ᱟᱛᱟᱭᱮᱫᱟ᱾ ᱴᱷᱤᱠ ᱜᱮᱭᱟ, ᱢᱟ ᱛᱚᱵᱮ ᱟᱹᱜᱩ ᱦᱚᱸ ᱫᱟᱠᱟ ᱟᱛᱮ ᱠᱟᱹᱴᱤᱡ ᱞᱟᱹᱦᱩᱫ ᱮᱫᱟ᱾ ᱚᱱᱟ ᱠᱟᱹᱴᱩᱵ ᱫᱚᱧ ᱞᱟᱹᱦᱩᱫ ᱠᱟᱫᱟ, ᱚᱸᱰᱮ ᱠᱟᱹᱴᱤᱡ ᱵᱚᱞᱛᱮ ᱪᱮᱫ ᱤᱭᱟᱹ ᱟᱛᱟ ᱦᱟᱛᱟᱲ ᱠᱟᱫᱟ᱾ ᱟᱛᱟ ᱠᱟᱫᱟ, ᱚᱱᱟ ᱫᱚ ᱪᱷᱳᱞᱟ ᱠᱟᱱᱟ, ᱢᱚᱴᱚᱨ ᱠᱟᱱᱟ᱾ ᱟᱨ ᱦᱚᱸᱜᱼᱚ ᱱᱚᱣᱟ ᱧᱮᱞ ᱫᱟᱲᱮᱭᱟᱜ ᱠᱟᱱ ᱜᱮᱭᱟ ᱛᱚ, ᱦᱚᱸᱜᱼᱚ ᱱᱚᱣᱟ ᱫᱚᱧ ᱟᱛᱟᱭᱮᱫᱟ ᱮᱠᱷᱚᱱᱳ ᱠᱟᱹᱴᱤᱡ ᱟᱨ ᱠᱟᱹᱴᱤᱡ᱾ ᱪᱷᱳᱞᱟ ᱢᱮᱱᱟᱜᱼᱟ, ᱢᱚᱴᱚᱨ ᱢᱮᱱᱟᱜᱼᱟ᱾ ᱟᱫᱚ ᱟᱛᱟ ᱦᱩᱭ ᱞᱮᱱᱠᱷᱟᱱ ᱜᱮ ᱟᱫᱚ ᱦᱟᱸᱜ ᱮᱠᱫᱚᱢ ᱴᱮᱥᱴ ᱮᱠᱫᱚᱢ ᱪᱷᱟᱹᱛᱩᱭ ᱮᱠᱫᱚᱢ ᱜᱟᱱᱰᱟ ᱤᱭᱟᱹ ᱢᱮᱥᱤᱱ ᱛᱮ, ᱜᱟᱱᱰᱟ ᱢᱮᱥᱤᱱ ᱛᱮ᱾ ᱪᱷᱟᱹᱛᱩ ᱵᱚᱞᱮ ᱠᱟᱛᱷᱟ, ᱵᱟᱢ ᱡᱚᱢᱟᱜ ᱠᱟᱱᱟ᱾ ᱵᱟᱦ᱾